ᱟᱨ ᱱᱚᱜᱼᱚ ᱱᱚᱝᱠᱟ ᱱᱟᱦᱟᱜ ᱯᱩᱨᱟᱹ ᱟᱨᱟᱜ ᱡᱷᱟᱹᱱᱰᱤ ᱡᱟᱦᱟᱸ ᱫᱚ ᱱᱟᱦᱟᱜ ᱢᱮᱱᱟᱜ ᱟᱠᱟᱫ, ᱚᱱᱟ ᱠᱚ ᱜᱚᱜ ᱤᱫᱤᱭᱮᱫᱼᱟ ᱟᱨ ᱟᱯᱱᱟ ᱟᱯᱱᱟ ᱴᱷᱟᱶ ᱨᱮᱠᱚ ᱵᱤᱫ ᱮᱫ ᱠᱟᱱᱟ, ᱡᱟᱦᱟᱸ ᱫᱚ ᱱᱟᱦᱟᱜ ᱟᱵᱚ ᱥᱟᱱᱛᱟᱞ ᱟᱹᱫᱤᱵᱟᱹᱥᱤᱭᱟᱜ ᱦᱟᱥᱟ ᱠᱟᱱᱟ, ᱚᱛ ᱦᱟᱥᱟ ᱠᱟᱱᱟ᱾ ᱟᱨ ᱚᱸᱰᱮ ᱜᱮ ᱠᱤᱪᱷᱩ ᱫᱤᱱ ᱢᱟᱲᱟᱝ ᱠᱷᱚᱱ ᱱᱚᱰᱮ ᱟᱹᱰᱤ ᱨᱟᱯᱛᱟᱨ ᱛᱮ ᱠᱟᱹᱢᱤ ᱪᱟᱞᱟᱜ ᱠᱟᱱᱟ, ᱡᱟᱦᱟᱸ ᱫᱚ ᱱᱟᱦᱟᱜ ᱵᱟᱨ ᱵᱟᱨ ᱢᱟᱱᱟ ᱠᱟᱛᱮ ᱵᱟᱵᱡᱩᱫ ᱦᱚᱸ ᱱᱚᱰᱮ ᱯᱨᱚᱥᱟᱥᱚᱱ ᱫᱣᱟᱨᱟ ᱥᱮ ᱱᱚᱰᱮᱱᱤᱡ ᱰᱤᱥᱤ ᱥᱮ ᱮᱥᱰᱤᱳ ᱱᱚᱝᱠᱟ ᱱᱟᱦᱟᱜ ᱠᱟᱛᱷᱟ ᱞᱟᱹᱭᱮᱱᱟ, ᱡᱟᱦᱟᱸ ᱫᱚ ᱫᱤᱥᱚᱢ ᱵᱟᱹᱭᱥᱤ ᱛᱟᱞᱟᱨᱮ, ᱟᱨ ᱩᱱᱠᱩ ᱠᱚ ᱦᱚᱛᱮ ᱛᱮᱜᱮ ᱟᱨ ᱠᱟᱹᱦᱤ ᱱᱟ ᱠᱟᱹᱦᱤ ᱱᱚᱰᱮᱱᱤᱡ ᱥᱚᱨᱠᱟᱨ ᱦᱚᱸ ᱫᱳᱥᱤᱫᱟᱨ ᱠᱟᱱᱟᱭ ᱱᱚᱣᱟ ᱡᱟᱹᱢᱤᱱ ᱤᱫᱤ ᱠᱟᱛᱮ, ᱡᱟᱦᱟᱸ ᱫᱚᱵᱚᱱ ᱢᱮᱱ ᱠᱮᱭᱟ ᱦᱮᱢᱟᱱᱛ ᱥᱚᱨᱮᱱ ᱥᱚᱨᱠᱟᱨ ᱱᱤᱛᱤᱡ᱾ ᱟᱨ ᱠᱟᱹᱦᱤ ᱱᱟ ᱠᱟᱹᱦᱤ ᱩᱱᱤᱭᱟᱜ ᱫᱤᱥ ᱦᱩᱫᱤᱥ ᱛᱮᱜᱮ ᱱᱚᱰᱮ ᱠᱟᱹᱢᱤ ᱪᱟᱹᱞᱩᱜ ᱠᱟᱱᱟ᱾ ᱟᱨ ᱩᱱᱤ ᱟᱫᱮᱥ ᱮ ᱮᱢᱮᱫ ᱠᱟᱱ ᱛᱮᱜᱮ ᱯᱟᱞᱮ ᱱᱚᱰᱮᱱ ᱠᱚ ᱯᱨᱚᱥᱟᱥᱚᱱ ᱥᱮ ᱡᱟᱦᱟᱸ ᱛᱤᱱᱟᱹᱜ ᱜᱮ ᱰᱤᱥᱤ ᱮᱥᱰᱤᱳ ᱢᱮᱱᱟᱜ ᱟᱠᱟᱫ ᱠᱚᱣᱟ, ᱟᱨ ᱠᱟᱹᱢᱤ ᱦᱚᱨᱟ ᱠᱚ ᱠᱟᱹᱢᱤᱭᱮᱫᱟ ᱱᱚᱰᱮ᱾ ᱟᱨ ᱟᱵᱚᱨᱮᱱ ᱥᱟᱱᱛᱟᱲ ᱟᱹᱫᱤᱵᱟᱹᱥᱤ ᱱᱚᱣᱟ ᱦᱟᱥᱟ ᱤᱫᱤ ᱠᱟᱛᱮ ᱟᱹᱰᱤ ᱟᱸᱴ ᱠᱚ ᱠᱚᱪᱞᱚᱱ ᱦᱚᱪᱚᱜ ᱠᱟᱱᱟ, ᱡᱟᱦᱟᱸ ᱫᱚ ᱟᱯᱱᱟᱨᱟᱜ ᱡᱟᱹᱢᱤᱱ ᱨᱮ᱾ ᱟᱨ ᱛᱤᱦᱤᱧ ᱟᱹᱰᱤ ᱫᱩᱠᱷᱟᱹᱛ ᱨᱮᱭᱟᱜ ᱠᱟᱛᱷᱟ ᱠᱟᱱᱟ, ᱡᱟᱦᱟᱸ ᱫᱚ ᱱᱟᱦᱟᱜ ᱱᱚᱣᱟ ᱡᱟᱹᱢᱤᱱ ᱵᱟᱧᱪᱟᱣ ᱨᱮᱭᱟᱜ ᱞᱟᱹᱲᱦᱟᱹᱭ ᱡᱟᱦᱟᱸ ᱠᱟᱱᱟ, ᱱᱚᱣᱟ ᱫᱚ ᱱᱚᱝᱠᱟ ᱞᱟᱹᱲᱦᱟᱹᱭ ᱵᱟᱝ ᱦᱳᱱᱟ ᱪᱟᱦᱤᱭᱮ ᱛᱟᱦᱮᱸ ᱠᱟᱱᱟ᱾ ᱢᱮᱱᱠᱷᱟᱱ ᱛᱤᱦᱤᱧ ᱟᱵᱚᱨᱮᱱ ᱥᱚᱨᱠᱟᱨ ᱦᱩᱭ ᱠᱟᱛᱮ ᱦᱚᱸ, ᱡᱟᱦᱟᱸ ᱫᱚ ᱟᱹᱫᱤᱵᱟᱹᱥᱤ ᱥᱚᱨᱠᱟᱨ ᱦᱩᱭ ᱠᱟᱛᱮ ᱦᱚᱸ, ᱛᱤᱦᱤᱧ ᱟᱵᱚ ᱟᱹᱫᱤᱵᱟᱹᱥᱤᱭᱟᱜ ᱡᱟᱹᱢᱤᱱ ᱵᱟᱝ ᱵᱟᱧᱪᱟᱜ ᱠᱟᱱᱟ, ᱱᱚᱝᱠᱟ ᱟᱹᱠᱷᱨᱤᱧᱚᱜ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱰᱮ ᱵᱟᱝ ᱧᱮᱞ ᱛᱤᱭᱳᱜ ᱠᱟᱱᱟ ᱱᱚᱣᱟ ᱠᱮᱢᱮᱨᱟ ᱨᱮᱫᱚ, ᱟᱹᱰᱤ ᱢᱟᱨᱟᱝ ᱡᱟᱭᱜᱟ ᱠᱟᱱᱟ, ᱢᱮᱱᱠᱷᱟᱱ ᱱᱚᱰᱮ ᱫᱚ ᱟᱨ ᱱᱚᱜᱼᱚ ᱱᱚᱝᱠᱟ ᱱᱟᱦᱟᱜ ᱡᱟᱦᱟᱸ ᱫᱚ ᱯᱩᱨᱟᱹ ᱡᱟᱭᱜᱟ ᱧᱮᱞ ᱦᱚᱪᱚ ᱵᱚᱱ ᱨᱮᱭᱟᱜ ᱤᱧ ᱠᱳᱥᱤᱥᱟ, ᱧᱮᱞ ᱦᱚᱪᱚ ᱵᱚᱱᱟ᱾ ᱟᱨ ᱧᱮᱞᱚᱜ ᱠᱟᱱᱟ ᱡᱟᱦᱟᱸ ᱫᱚ ᱯᱩᱨᱟᱹᱯᱩᱨᱤ ᱜᱮᱠᱚ ᱯᱟᱥᱱᱟᱣ ᱠᱟᱱᱟ ᱡᱟᱦᱟᱸ ᱫᱚ ᱱᱚᱣᱟ ᱢᱚᱭᱫᱟᱱ ᱨᱮ᱾ ᱟᱨ ᱱᱚᱝᱠᱟ ᱛᱮ ᱦᱟᱸᱜ ᱡᱟᱦᱟᱸ ᱜᱟᱹᱰᱤ ᱵᱚᱱ ᱧᱮᱞᱟ, ᱦᱟᱱᱟ ᱥᱟᱶ ᱢᱤᱫᱴᱟᱝ ᱨᱳᱰ ᱢᱮᱱᱟᱜᱼᱟ, ᱧᱟᱞᱟᱜ ᱧᱟᱞᱟᱜ ᱧᱮᱞᱚᱜ ᱠᱟᱱᱟ᱾ ᱟᱨ ᱱᱩᱠᱩ ᱱᱚᱝᱠᱟ ᱛᱮ ᱱᱟᱦᱟᱜ ᱵᱚᱱ ᱧᱮᱞᱮᱫ ᱠᱚᱣᱟ, ᱡᱟᱦᱟᱸ ᱫᱚ ᱛᱮᱦᱮᱧ ᱫᱮᱣᱜᱷᱚᱨ ᱡᱟᱹᱥᱤᱰᱤ ᱡᱟᱦᱟᱸ ᱵᱟᱹᱵᱩᱰᱤ ᱛᱟᱦᱮᱸ ᱠᱟᱱᱟ, ᱟᱨ ᱚᱸᱰᱮ ᱜᱮ ᱱᱚᱣᱟ ᱫᱤᱥᱚᱢ ᱵᱟᱹᱭᱥᱤ ᱛᱟᱦᱮᱸ ᱠᱟᱱᱟ, ᱟᱨ ᱡᱟᱦᱟᱸ ᱡᱟᱭᱜᱟ ᱨᱮ ᱱᱟᱦᱟᱜ ᱠᱚ ᱚᱛᱤᱠᱨᱚᱢᱚᱱᱮᱫ ᱛᱟᱠᱚᱣᱟ, ᱡᱟᱦᱟᱸ ᱫᱚ ᱫᱤᱠᱩ ᱠᱚ ᱦᱟᱢᱮᱴᱟ, ᱠᱳᱢᱯᱟᱱᱤ ᱦᱟᱢᱮᱴᱟ, ᱚᱱᱟ ᱡᱟᱭᱜᱟ ᱨᱮᱜᱮ ᱢᱮᱱᱟᱜ ᱟᱠᱟᱫ ᱵᱚᱱᱟ᱾ ᱟᱨ ᱱᱚᱜᱼᱚ ᱱᱚᱝᱠᱟ ᱱᱟᱦᱟᱜ ᱢᱮᱱᱟᱜ ᱠᱚᱣᱟ ᱱᱚᱰᱮ, ᱟᱭᱢᱟ ᱜᱟᱱ ᱜᱮ ᱢᱮᱱᱟᱜ ᱟᱠᱟᱫ ᱠᱚᱣᱟ, ᱡᱟᱦᱟᱸ ᱫᱚ ᱟᱨᱟᱜ ᱜᱮ ᱡᱷᱟᱹᱱᱰᱤ ᱧᱮᱞᱚᱜ ᱠᱟᱱᱟ᱾ ᱟᱨ ᱥᱟᱶᱛᱮ ᱱᱟᱦᱟᱜ ᱛᱟᱭᱚᱢ ᱥᱮᱫ ᱟᱭᱢᱟ ᱜᱟᱱ ᱜᱟᱫᱮᱞ ᱢᱮᱱᱟᱜ ᱠᱚᱣᱟ᱾ ᱱᱚᱰᱮ ᱥᱟᱢᱱᱮ ᱨᱮ ᱡᱟᱦᱟᱸ ᱵᱟᱨᱭᱟ ᱫᱟᱜ ᱴᱮᱝᱠᱤ ᱵᱚᱱ ᱧᱮᱞᱮᱫᱼᱟ, ᱟᱨ ᱚᱱᱟ ᱟᱲᱮ ᱟᱲᱮ ᱛᱮᱜᱮ ᱡᱟᱦᱟᱸ ᱫᱚ ᱱᱟᱦᱟᱜ ᱟᱹᱰᱤ ᱢᱟᱨᱟᱝ ᱡᱟᱭᱜᱟ ᱠᱟᱱᱟ, ᱱᱚᱜᱼᱚ ᱱᱚᱝᱠᱟᱛᱮ ᱵᱟᱝ ᱧᱮᱞ ᱛᱤᱭᱳᱜ ᱚᱱᱟ ᱵᱮᱨᱟ ᱱᱤᱛᱚᱜ ᱫᱚ ᱦᱟᱸᱜ ᱵᱟᱹᱭ ᱵᱟᱹᱭᱛᱮ ᱞᱟᱛᱟᱨ ᱛᱮ ᱯᱷᱮᱰ ᱤᱫᱤᱜ ᱠᱟᱱᱟ, ᱦᱟᱱᱛᱮ ᱵᱟᱝ ᱧᱮᱞ ᱛᱤᱭᱳᱜ ᱠᱟᱱᱟ᱾ ᱱᱚᱰᱮ ᱟᱹᱰᱤ ᱢᱟᱨᱟᱝ ᱛᱮ ᱡᱟᱭᱜᱟ ᱢᱮᱱᱟᱜᱼᱟ᱾ ᱟᱨ ᱱᱚᱰᱮ ᱜᱮ ᱱᱟᱦᱟᱜ ᱟᱵᱚ ᱥᱟᱱᱛᱟᱲ ᱟᱹᱫᱤᱵᱟᱹᱥᱤᱭᱟᱜ ᱡᱟᱭᱜᱟ ᱠᱟᱱᱟ᱾ ᱟᱨ ᱱᱚᱰᱮ ᱱᱟᱦᱟᱜ ᱠᱩᱪ ᱫᱤᱱ ᱞᱟᱦᱟ ᱠᱷᱚᱱ ᱱᱚᱰᱮ ᱠᱟᱹᱢᱤ ᱦᱚᱸ ᱥᱴᱟᱨᱴ ᱠᱟᱱᱟ, ᱡᱟᱦᱟᱸ ᱫᱚ ᱯᱤᱞᱟᱨ ᱠᱚᱠᱚ ᱛᱚᱞ ᱨᱟᱠᱟᱵ ᱠᱟᱜᱼᱟ᱾ ᱟᱨ ᱱᱚᱝᱠᱟᱛᱮ ᱢᱮᱱᱟᱜ ᱠᱟᱜ ᱠᱚᱣᱟ, ᱡᱟᱦᱟᱸ ᱫᱚ ᱟᱨᱟᱜ ᱡᱷᱟᱹᱱᱰᱤ ᱠᱚ ᱵᱤᱫ ᱮᱜᱼᱟ᱾ ᱟᱨ ᱱᱚᱝᱠᱟ ᱢᱮᱱᱟᱜ ᱠᱟᱜ ᱠᱚᱣᱟ᱾ ᱟᱨ ᱱᱚᱜᱼᱚ ᱱᱚᱝᱠᱟ ᱱᱟᱦᱟᱜ ᱤᱴᱟᱹ ᱠᱚ ᱧᱩᱨᱦᱟᱹᱣ ᱠᱟᱜᱼᱟ ᱯᱩᱨᱟᱹ ᱱᱚᱝᱠᱟᱛᱮ᱾ ᱱᱚᱜᱼᱚᱭ ᱵᱚᱱ ᱧᱮᱞ ᱮᱫᱟ ᱱᱟᱦᱟᱜ ᱯᱩᱨᱟᱹ᱾ ᱟᱨ ᱱᱚᱰᱮ ᱨᱳᱰ ᱨᱮ ᱯᱮᱨᱮᱡ ᱦᱚᱲ ᱢᱮᱱᱟᱜ ᱟᱠᱟᱫ ᱠᱚᱣᱟ᱾ ᱟᱨ ᱯᱩᱨᱟᱹ ᱴᱷᱮᱸᱜᱟᱣᱟᱱ ᱛᱮ᱾ ᱟᱨ ᱱᱚᱰᱮᱱᱟᱜ ᱡᱟᱦᱟᱸ ᱱᱤᱭᱩᱡᱽ ᱵᱚᱱ ᱧᱮᱞ ᱞᱮᱜᱼᱟ, ᱱᱚᱣᱟ ᱠᱷᱚᱱ ᱞᱟᱦᱟᱨᱮ ᱯᱩᱨᱟᱹ ᱜᱚᱜᱚ ᱦᱚᱲ ᱠᱚᱠᱚ ᱫᱟᱞ ᱦᱚᱪᱚ ᱞᱮᱱᱟ, ᱵᱟᱵᱟ ᱦᱚᱲ ᱠᱚ ᱫᱟᱞ ᱦᱚᱪᱚ ᱞᱮᱱᱟ᱾ ᱟᱨ ᱠᱟᱹᱦᱤ ᱱᱟ ᱠᱟᱹᱦᱤ ᱱᱚᱣᱟ ᱵᱟᱧᱪᱟᱣ ᱞᱟᱹᱜᱤᱫ ᱜᱮ ᱛᱮᱦᱮᱧ ᱠᱚ ᱮᱠᱡᱩᱴ ᱠᱟᱱᱟ, ᱡᱟᱦᱟᱸ ᱫᱚ ᱫᱤᱥᱚᱢ ᱵᱟᱹᱭᱥᱤ᱾ ᱟᱨ ᱱᱚᱰᱮ ᱢᱮᱱᱟᱜ ᱟᱠᱟᱫ ᱵᱚᱱᱟ᱾ ᱟᱨ ᱱᱚᱜᱼᱚ ᱱᱚᱝᱠᱟ ᱧᱮᱞᱚᱜ ᱠᱟᱱᱟ, ᱱᱚᱜᱼᱚᱭ ᱤᱴᱟᱹ ᱠᱚ ᱧᱩᱨᱦᱟᱹᱣ ᱠᱟᱱᱟ᱾ ᱟᱨ ᱱᱚᱣᱟ ᱡᱟᱭᱜᱟ ᱛᱟᱞᱟ ᱨᱮᱜᱮ ᱯᱩᱠᱷᱟᱹᱨ ᱢᱮᱱᱟᱜᱼᱟ ᱢᱤᱫᱴᱮᱡ᱾ ᱟᱨ ᱱᱚᱣᱟ ᱟᱲᱮ ᱱᱟᱦᱟᱜ ᱟᱹᱰᱤ ᱢᱟᱨᱟᱝ ᱡᱟᱭᱜᱟ ᱠᱟᱱᱟ, ᱯᱤᱞᱟᱨ ᱠᱚᱠᱚ ᱵᱤᱫ ᱟᱠᱟᱫᱼᱟ ᱥᱟᱱᱟᱢ᱾ ᱟᱨ ᱞᱟᱜᱽᱵᱷᱟᱜᱽ ᱱᱚᱰᱮ ᱢᱮᱱᱠᱷᱟᱱ ᱱᱟᱦᱟᱜ ᱟᱱᱫᱟᱡᱟ ᱵᱟᱹᱧ ᱞᱟᱜᱟᱣ ᱫᱟᱲᱮ ᱛᱟᱵᱚᱱ ᱠᱟᱱᱟ, ᱢᱮᱱᱠᱷᱟᱱ ᱟᱹᱰᱤ ᱢᱟᱨᱟᱝ ᱡᱟᱭᱜᱟ ᱠᱟᱱ ᱜᱮᱭᱟ᱾ ᱟᱨ ᱱᱚᱜᱼᱚ ᱱᱚᱝᱠᱟ ᱢᱮᱱᱟᱜ ᱟᱠᱟᱫᱼᱟ, ᱱᱚᱝᱠᱟ ᱛᱮ ᱢᱮᱱᱟᱜᱼᱟ, ᱯᱩᱨᱟᱹ ᱦᱟᱱᱟ ᱢᱟᱨᱟᱝ ᱢᱟᱨᱟᱝ ᱛᱮ ᱢᱮᱱᱟᱜ ᱟᱠᱟᱫᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱱᱚᱰᱮ ᱦᱟᱸᱜ ᱱᱚᱝᱠᱟ ᱢᱮᱱᱟᱜ ᱟᱠᱟᱫ ᱠᱚᱣᱟ, ᱰᱟᱦᱟᱨ ᱠᱚᱨᱮ ᱢᱮᱱᱟᱜ ᱟᱠᱟᱫ ᱠᱚᱣᱟ᱾ ᱟᱨ ᱱᱚᱜᱼᱚ ᱱᱚᱝᱠᱟ ᱜᱟᱹᱰᱤ ᱢᱮᱱᱟᱜ ᱟᱠᱟᱫ᱾ ᱟᱨ ᱱᱚᱜᱼᱚ ᱱᱚᱝᱠᱟ ᱵᱚᱱ ᱧᱮᱞ ᱮᱫᱟ ᱱᱟᱦᱟᱜ, ᱱᱚᱜᱼᱚ ᱱᱚᱝᱠᱟ ᱟᱱᱛᱮ ᱥᱮᱸᱜᱮᱞ ᱡᱟᱦᱟᱸ ᱡᱩᱞᱩᱜ ᱠᱟᱱᱟ ᱵᱚᱱ ᱧᱮᱞ ᱮᱫᱟ ᱱᱚᱣᱟ ᱠᱚᱨᱮ᱾ ᱟᱨ ᱱᱚᱣᱟ ᱱᱟᱦᱟᱜ ᱡᱟᱦᱟᱸ ᱡᱟᱭᱜᱟ ᱠᱟᱱᱟ, ᱱᱚᱜᱼᱚᱭ ᱱᱚᱝᱠᱟᱛᱮ ᱟᱹᱰᱤ ᱢᱟᱨᱟᱝ ᱡᱟᱭᱜᱟ ᱠᱟᱱᱟ, ᱯᱩᱨᱟᱹ ᱱᱚᱣᱟ ᱟᱹᱰᱤ ᱢᱟᱨᱟᱝ ᱛᱮ ᱢᱮᱱᱟᱜ ᱟᱠᱟᱫᱼᱟ ᱱᱚᱰᱮ᱾ ᱟᱨ ᱡᱟᱦᱟᱸ ᱡᱟᱹᱢᱤᱱ ᱵᱚᱱ ᱧᱮᱞᱟ, ᱡᱟᱦᱟᱸ ᱫᱚ ᱫᱤᱠᱩ ᱠᱚ ᱠᱟᱵᱽᱡᱟᱣ ᱟᱠᱟᱫ ᱱᱟᱦᱟᱜ, ᱚᱱᱟ ᱫᱚ ᱱᱚᱜᱼᱚ ᱱᱚᱝᱠᱟ ᱢᱮᱱᱟᱜ ᱟᱠᱟᱫ, ᱱᱚᱝᱠᱟᱛᱮ ᱟᱹᱰᱤ ᱢᱟᱨᱟᱝ ᱡᱟᱭᱜᱟ ᱛᱮ ᱢᱮᱱᱟᱜ ᱟᱠᱟᱫᱼᱟ᱾ ᱟᱨ ᱱᱚᱣᱟ ᱥᱟᱶ ᱢᱮᱱᱟᱜ ᱟᱠᱟᱫᱼᱟ᱾ ᱟᱨ ᱱᱟᱛᱮ ᱦᱚᱸ ᱢᱮᱱᱟᱜ ᱟᱠᱟᱫᱼᱟ᱾ ᱟᱨ ᱡᱮᱞᱮᱠᱟ ᱱᱟᱦᱟᱜ ᱱᱚᱰᱮ ᱢᱤᱫᱴᱮᱡ ᱪᱤᱛᱟᱹᱨᱤᱧ ᱩᱫᱩᱜ ᱵᱚᱱᱟ, ᱡᱟᱦᱟᱸ ᱫᱚ ᱟᱠᱚ ᱛᱮ ᱱᱟᱦᱟᱜ ᱠᱚ ᱞᱟᱜᱟᱣ ᱦᱚᱴᱚ ᱠᱟᱜᱼᱟ ᱥᱮᱸᱜᱮᱞ᱾ ᱚᱸᱰᱮ ᱟᱠᱚ ᱛᱮ ᱱᱟᱦᱟᱜ ᱥᱮᱸᱜᱮᱞ ᱠᱚ ᱞᱟᱜᱟᱣ ᱦᱚᱴᱚ ᱠᱟᱜᱼᱟ, ᱚᱸᱰᱮ ᱜᱮ ᱱᱟᱦᱟᱜ ᱫᱮᱞᱟᱧ ᱧᱮᱞ ᱦᱚᱪᱚᱭᱮᱫ ᱵᱚᱱᱟ᱾ ᱱᱚᱜᱼᱚ ᱱᱚᱝᱠᱟ ᱵᱚᱱ ᱦᱤᱡᱩᱜ ᱠᱟᱱᱟ᱾ ᱟᱨ ᱱᱟᱣᱟ ᱥᱟ ᱱᱟᱦᱟᱜ ᱦᱚᱲ ᱵᱚᱱ ᱧᱮᱞ ᱠᱷᱟᱱ ᱱᱩᱠᱩ ᱠᱚ ᱪᱟᱞᱟᱜ ᱠᱟᱱᱟ, ᱡᱟᱦᱟᱸ ᱫᱚ ᱛᱮᱦᱮᱧᱟᱜ ᱫᱤᱥᱚᱢ ᱵᱟᱹᱭᱥᱤ ᱛᱟᱦᱮᱸ ᱞᱮᱱᱟ᱾ ᱟᱨ ᱱᱩᱠᱩ ᱱᱟᱦᱟᱜ ᱱᱚᱝᱠᱟ ᱢᱮᱱᱟᱜ ᱟᱠᱟᱫ ᱠᱚᱣᱟ᱾ ᱟᱨ ᱫᱮᱞᱟ ᱱᱟᱦᱟᱜ ᱚᱱᱟ ᱵᱷᱤᱰᱤᱭᱳᱧ ᱩᱫᱩᱜ ᱵᱚᱱ ᱠᱟᱱᱟ, ᱡᱟᱦᱟᱸ ᱫᱚ ᱥᱮᱸᱜᱮᱞ ᱟᱠᱚ ᱛᱮᱠᱚ ᱞᱟᱜᱟᱣ ᱦᱚᱴᱚ ᱠᱟᱜᱼᱟ ᱱᱟᱦᱟᱜ ᱱᱤᱛ ᱱᱤᱛ ᱜᱮ᱾